ᱛᱚ ᱜᱩᱰ ᱢᱚᱨᱱᱤᱝ ᱜᱟᱭᱤᱥ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱠᱚᱫᱚ ᱟᱞᱮ ᱟᱹᱛᱩ ᱨᱮᱱᱟᱝ ᱢᱟᱴᱷ ᱠᱟᱱᱟ᱾ ᱟᱨ ᱦᱩᱲᱩ ᱨᱚᱦᱚᱭ ᱞᱟᱹᱜᱤᱫ ᱯᱩᱨᱟᱹ ᱛᱮᱭᱟᱨ ᱨᱮ ᱢᱮᱱᱟᱜᱼᱟ, ᱛᱷᱚᱲᱟ ᱫᱚᱠᱚ ᱨᱚᱦᱚᱭ ᱠᱟᱫᱟ ᱠᱚ᱾ ᱟᱨ ᱟᱞᱮ ᱫᱚ ᱱᱮᱜᱼᱮ ᱞᱮ ᱥᱟᱹᱨᱫᱤ ᱟᱠᱟᱱᱟ ᱦᱩᱲᱩ ᱨᱚᱦᱚᱭ ᱫᱚ᱾ 2-3 ᱫᱤᱱ ᱞᱟᱦᱟ ᱠᱷᱚᱱᱟᱜ ᱦᱩᱲᱩ ᱨᱚᱦᱚᱭ ᱪᱟᱞᱟᱜ ᱠᱟᱱᱟ ᱱᱚᱣᱟ ᱢᱟᱴᱷ ᱨᱮᱫᱚ᱾ ᱟᱨ ᱥᱟᱵᱽᱢᱟᱨᱥᱟᱞ ᱫᱚ ᱮᱠ, ᱫᱩᱭ, ᱯᱮᱭᱟ ᱥᱟᱵᱽᱢᱟᱨᱥᱟᱞ ᱛᱮ, ᱢᱟᱱᱮ ᱱᱤᱭᱟᱹ ᱫᱷᱚᱨᱚᱱ ᱨᱮ ᱦᱩᱲᱩ ᱪᱟᱥᱚᱜ ᱠᱟᱱᱟ᱾ ᱟᱨ ᱵᱟᱹᱠᱤ ᱮᱠᱥᱴᱨᱟ ᱢᱤᱫᱴᱮᱱ ᱦᱟᱱᱟ ᱱᱟᱠᱷᱟ ᱨᱮ ᱥᱟᱵᱽᱢᱟᱨᱥᱟᱞ ᱛᱟᱦᱮᱸ ᱠᱟᱱᱟ, ᱚᱱᱟ ᱫᱚ ᱱᱤᱭᱟᱹ ᱫᱷᱟᱢ ᱫᱚ ᱵᱚᱱᱫᱚ ᱜᱮᱭᱟ, ᱵᱟᱠᱚ ᱪᱟᱞᱟᱣ ᱮᱫᱟ᱾ ᱠᱳᱱᱳ ᱠᱟᱨᱚᱱ ᱵᱚᱥᱚᱛᱚ ᱛᱮ ᱦᱮᱱᱟᱜ ᱛᱟᱠᱚᱣᱟ ᱩᱱᱠᱩᱣᱟᱜ, ᱴᱟᱠᱟ ᱯᱚᱭᱥᱟ ᱥᱮ ᱵᱟᱝ ᱡᱚᱢᱟ ᱠᱟᱱᱟ, ᱛᱚ ᱚᱱᱠᱟ ᱞᱮᱠᱟ ᱢᱚᱱᱮ ᱠᱟᱜ ᱯᱮ᱾ ᱟᱨ ᱯᱮᱭᱟ ᱥᱟᱵᱽᱢᱟᱨᱥᱟᱞ ᱛᱮᱜᱮ ᱪᱟᱥᱚᱜ ᱠᱟᱱᱟ᱾ ᱮᱠᱷᱚᱱ ᱫᱚ ᱢᱟᱴᱷ ᱨᱮ ᱢᱮᱱᱟᱜᱼᱟ ᱟᱹᱞᱩ, ᱛᱩᱲᱤ ᱢᱟ ᱢᱮᱱᱟᱜ ᱜᱮ, ᱵᱟᱝ ᱨᱟᱠᱟᱵ ᱠᱟᱱᱟ᱾ ᱟᱨ ᱡᱟᱦᱟᱸ ᱠᱚ ᱜᱟᱵᱷᱟ ᱨᱮ ᱡᱟᱦᱟᱸ ᱠᱷᱮᱛ ᱢᱮᱱᱟᱜᱼᱟ, ᱡᱮᱢᱚᱱ ᱱᱚᱜᱼᱚᱭ ᱵᱚᱱ ᱧᱮᱞᱮᱫ ᱠᱟᱱ, ᱱᱤᱭᱟᱹ ᱫᱚ ᱜᱟᱵᱷᱟ ᱜᱮᱭᱟ, ᱱᱚᱣᱟ ᱠᱚᱨᱮ ᱫᱚ ᱦᱩᱲᱩ ᱠᱚ ᱞᱟᱜᱟᱣᱟ᱾ ᱚᱱᱟ ᱫᱚ ᱮᱠᱷᱚᱱ ᱫᱮᱨᱤ ᱜᱮᱭᱟ, ᱫᱟᱜ ᱟᱹᱣᱨᱤ ᱦᱤᱡᱩᱜᱼᱟ᱾ ᱛᱚ ᱡᱟᱦᱟᱸ ᱠᱚ ᱫᱟᱜ ᱦᱩᱭ ᱠᱟᱱᱟ, ᱚᱱᱟ ᱠᱚᱫᱚ ᱨᱚᱦᱚᱭ ᱥᱟᱹᱛ ᱮᱱᱟ᱾ ᱱᱚᱜᱼᱚᱭ ᱡᱮᱢᱚᱱ ᱱᱚᱛᱮ ᱫᱚ ᱟᱹᱣᱨᱤ ᱠᱚ ᱥᱟᱹᱛᱟ, ᱫᱟᱜ ᱠᱚ ᱵᱷᱚᱨᱟᱣ ᱠᱟᱫᱟ ᱠᱚ᱾ ᱢᱤᱫ ᱫᱷᱟᱣ ᱠᱚ ᱥᱤ ᱞᱮᱠᱷᱟᱡ ᱜᱮ ᱱᱤᱭᱟᱹ ᱫᱚ ᱨᱚᱦᱚᱭᱚᱜᱼᱟ᱾ ᱟᱨ ᱟᱞᱮ ᱫᱚ ᱦᱚᱞᱟ ᱠᱷᱚᱡ ᱨᱚᱦᱚᱭ ᱞᱮ ᱞᱟᱜᱟᱣ ᱠᱟᱱᱟ, ᱢᱟᱱᱮ ᱦᱚᱞᱟ ᱛᱟᱦᱮᱸ ᱠᱟᱱᱟ 8 ᱯᱷᱮᱵᱽᱨᱩᱣᱟᱨᱤ᱾ ᱛᱚ ᱮᱱ ᱦᱤᱞᱳᱜ ᱠᱷᱚᱡ ᱜᱮ ᱦᱩᱲᱩ ᱨᱚᱦᱚᱭ ᱫᱚᱞᱮ ᱞᱟᱜᱟᱣ ᱠᱟᱱᱟ᱾ ᱠᱟᱹᱴᱤᱡ ᱪᱟᱞᱟᱜ ᱜᱮᱞᱮ ᱞᱟᱜᱟᱣᱟ, ᱡᱟᱹᱥᱛᱤ ᱫᱚ ᱵᱟᱝ, ᱯᱨᱟᱭ 1 ᱵᱤᱜᱷᱟᱹ ᱜᱟᱡ ᱠᱷᱮᱛ ᱦᱩᱭᱩᱜᱼᱟ, ᱟᱹᱰᱤ ᱟᱭᱢᱟ ᱫᱚ ᱵᱟᱝ᱾ ᱛᱚ ᱠᱟᱨᱚᱱ ᱫᱚ ᱦᱩᱭᱩᱜ ᱠᱟᱱᱟ, ᱠᱷᱮᱛ ᱫᱚ ᱛᱷᱚᱲᱟ ᱛᱟᱦᱮᱸ ᱠᱟᱱ ᱜᱮᱭᱟ, ᱨᱚᱦᱚᱭ ᱵᱟᱲᱟᱭᱮᱫ ᱠᱟᱱ ᱛᱟᱞᱮ ᱮᱴᱟᱜ ᱦᱚᱲᱟᱜ᱾ ᱛᱚ ᱚᱱᱟ ᱠᱚᱫᱚ ᱦᱩᱲᱩ ᱵᱟᱝ ᱦᱩᱭᱩᱜ ᱠᱟᱱᱟ ᱢᱚᱡᱽ ᱛᱮ, ᱚᱱᱟᱛᱮ ᱥᱟᱭᱟᱫ ᱚᱲᱟᱜ ᱨᱮᱱ ᱵᱟᱠᱚ ᱨᱟᱹᱡᱤ ᱞᱮᱱᱟ ᱨᱚᱦᱚᱭ ᱫᱚ᱾ ᱛᱚ ᱱᱩᱠᱩ ᱫᱚ ᱮᱠᱴᱩ ᱞᱟᱦᱟ ᱧᱚᱜ ᱨᱮᱠᱚ ᱨᱚᱦᱚᱭ ᱞᱮᱫᱟ, ᱯᱨᱟᱭ ᱦᱩᱭᱱᱟ ᱥᱚᱯᱛᱟᱦ ᱠᱷᱟᱱᱤᱠ ᱨᱚᱦᱚᱭ ᱠᱟᱛᱮ᱾ ᱮᱠᱷᱚᱱ ᱦᱩᱲᱩ ᱫᱚᱭ ᱥᱟᱵ ᱠᱮᱫ ᱛᱟᱠᱚᱣᱟ᱾ ᱡᱟᱦᱟᱸᱭ ᱞᱟᱦᱟ ᱨᱮᱢ ᱨᱚᱦᱚᱭ, ᱚᱱᱟᱜᱮ ᱴᱷᱤᱠᱚᱜᱼᱟ ᱞᱟᱹᱭᱟᱠᱚ, ᱫᱷᱚᱨᱚᱱ ᱦᱩᱲᱩ ᱫᱚ᱾ ᱦᱟᱱᱛᱮ ᱯᱚᱨᱮ ᱫᱟᱜ ᱵᱟᱭ ᱧᱟᱢ ᱢᱮᱭᱟ, ᱟᱨ ᱵᱟᱠᱷᱟᱡ ᱫᱚ ᱯᱚᱨᱮ ᱧᱚᱜ ᱮᱢ ᱨᱚᱦᱚᱭ ᱞᱮᱠᱷᱟᱡ ᱡᱚᱠᱷᱚᱱ ᱨᱟᱠᱟᱵ ᱡᱚᱠᱷᱚᱡ ᱦᱚᱭ ᱫᱟᱜ ᱦᱤᱡᱩᱜᱼᱟ, ᱚᱱᱟ ᱴᱟᱭᱤᱢ ᱨᱮ ᱯᱟᱲᱟᱣ ᱞᱮᱱᱠᱷᱟᱡ᱾ ᱛᱚ ᱵᱩᱡᱷᱟᱹᱣ ᱫᱟᱲᱮᱭᱟᱜ ᱠᱟᱱᱟ ᱯᱮ ᱪᱮᱫ ᱞᱮᱠᱟ ᱵᱮᱯᱟᱨ᱾ ᱛᱚ ᱛᱮᱦᱮᱧᱟᱜ ᱫᱚ ᱱᱚᱝᱠᱟ ᱜᱮ, ᱟᱨ ᱱᱚᱸᱰᱮ ᱜᱮ ᱪᱟᱵᱟᱭᱮᱱᱟ᱾ ᱛᱚ ᱡᱚᱦᱟᱨ ᱤᱧ ᱥᱮᱫ ᱠᱷᱚᱱ᱾